ᱥᱩᱨᱡᱚ ᱥᱤᱝ ᱵᱮᱥᱨᱟ ᱢᱟᱦᱞᱮᱭᱟᱜ ᱯᱩᱛᱞᱟ ᱠᱚ ᱨᱟᱯᱟᱜ ᱛᱚᱨᱚᱡ ᱟᱠᱟᱫᱼᱟ᱾ ᱥᱩᱨᱡᱚ ᱥᱤᱝ ᱵᱮᱥᱨᱟ, ᱡᱟᱦᱟᱸ ᱫᱚ ᱠᱩᱲᱢᱤ ᱠᱚ ᱥᱚᱢᱚᱨᱛᱷᱚᱱ ᱨᱮ ᱢᱤᱫᱴᱟᱝ ᱵᱚᱭᱟᱱ ᱮ ᱮᱢ ᱞᱮᱫᱼᱟ, ᱡᱟᱦᱟᱸ ᱨᱮᱫᱚᱭ ᱢᱮᱱ ᱦᱚᱪᱚ ᱞᱮᱫᱼᱟ, ᱠᱩᱲᱢᱤ ᱫᱚ ᱥᱟᱱᱛᱟᱲ ᱨᱤᱱ ᱢᱟᱨᱟᱝ ᱵᱚᱭᱦᱟ ᱠᱟᱱᱟ ᱠᱚ ᱢᱮᱱᱛᱮ᱾ ᱢᱮᱱᱠᱷᱟᱱ ᱚᱱᱟ ᱵᱚᱭᱟᱱ ᱜᱮ ᱥᱩᱨᱡᱚ ᱥᱤᱝ ᱞᱟᱹᱜᱤᱫ ᱱᱤᱛ ᱢᱮᱦᱮᱝᱜᱟ ᱥᱟᱵᱤᱛ ᱟᱠᱟᱱᱟ ᱟᱨ ᱵᱟᱝᱢᱟ ᱟᱡᱟᱜ ᱯᱩᱛᱞᱟ ᱠᱚ ᱨᱟᱯᱟᱜ ᱛᱚᱨᱚᱡ ᱟᱠᱟᱫᱼᱟ᱾ ᱜᱷᱚᱴᱚᱱᱟ ᱱᱚᱣᱟ ᱫᱚ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱤᱞᱟ ᱨᱮᱱᱟᱝ ᱰᱩᱢᱩᱨᱤᱭᱟ ᱯᱨᱚᱠᱷᱚᱸᱰ ᱟᱴᱠᱩᱥᱤ ᱛᱚᱨᱚᱯ ᱯᱟᱨᱜᱟᱱᱟ ᱢᱚᱦᱚᱞ ᱦᱚᱛᱮᱡ ᱛᱮ ᱢᱤᱫ ᱡᱩᱞᱩᱥ ᱚᱰᱚᱠ ᱞᱮᱱᱟ᱾ ᱟᱨ ᱱᱚᱣᱟ ᱡᱩᱞᱩᱥ ᱫᱚ ᱠᱩᱲᱢᱤ ᱠᱚ ᱡᱟᱦᱟᱸ ᱠᱚ ᱮᱥᱴᱤ ᱠᱟᱱᱟ, ᱚᱱᱟ ᱵᱤᱨᱳᱫᱷ ᱨᱮᱜᱮ ᱦᱩᱭ ᱞᱮᱱᱟ᱾ ᱟᱨ ᱚᱱᱟ ᱡᱩᱞᱩᱥ ᱨᱮᱜᱮ ᱥᱩᱨᱡᱚ ᱥᱤᱝ ᱵᱮᱥᱨᱟ ᱢᱟᱦᱞᱮᱭᱟᱜ ᱯᱩᱛᱞᱟ ᱦᱚᱸᱠᱚ ᱨᱟᱯᱟᱜ ᱛᱚᱨᱚᱡ ᱞᱮᱫᱼᱟ᱾ 1932 ᱨᱮᱱᱟᱝ ᱠᱷᱚᱛᱤᱭᱟᱱ ᱞᱟᱹᱜᱩᱭᱮᱱ ᱛᱟᱭᱚᱢ ᱠᱩᱲᱢᱤ ᱠᱚ ᱮᱥᱴᱤ ᱢᱮᱱᱛᱮ ᱠᱚ ᱨᱟᱞᱤ ᱟᱹᱜᱩ ᱞᱮᱫᱼᱟ ᱟᱨ ᱵᱟᱝᱢᱟ ᱠᱚ ᱫᱟᱹᱵᱤ ᱟᱹᱜᱩᱭᱮᱫᱼᱟ ᱱᱤᱛ ᱦᱚᱸ᱾ ᱱᱚᱣᱟ ᱵᱤᱨᱳᱫᱷ ᱨᱮᱜᱮ ᱱᱚᱣᱟ ᱡᱩᱞᱩᱥ ᱫᱚ ᱱᱤᱛ ᱟᱹᱫᱤᱵᱟᱹᱥᱤ ᱠᱚ ᱵᱷᱤᱛᱤᱨ ᱨᱮ ᱡᱳᱨᱫᱟᱨ ᱧᱮᱞ ᱧᱟᱢᱚᱜ ᱠᱟᱱᱟ᱾ ᱟᱨᱦᱚᱸ ᱢᱟᱹᱡᱷᱤ ᱯᱟᱨᱜᱟᱱᱟ ᱠᱚᱠᱚ ᱞᱟᱹᱭ ᱞᱮᱫᱼᱟ ᱫᱚ, ᱡᱟᱦᱟᱸ ᱛᱤᱱᱟᱹᱝ ᱜᱮ ᱟᱹᱫᱤᱵᱟᱹᱥᱤ ᱮᱢᱮᱞ ᱮᱢᱯᱤ ᱠᱚ ᱱᱚᱣᱟ ᱨᱮ ᱥᱚᱢᱚᱨᱛᱷᱚᱱ ᱠᱚ ᱮᱢᱮᱜᱼᱟ ᱟᱨ ᱵᱟᱝᱢᱟ ᱠᱩᱲᱢᱤ ᱠᱚ ᱮᱥᱴᱤ ᱨᱮ ᱥᱚᱢᱚᱨᱛᱷᱚᱱ ᱠᱚ ᱮᱢᱮᱜᱼᱟ, ᱩᱱᱠᱩᱣᱟᱜ ᱯᱩᱛᱞᱟ ᱦᱚᱸ ᱦᱤᱡᱩᱜ ᱠᱟᱱ ᱥᱚᱢᱚᱭ ᱨᱮ ᱡᱮᱨᱮᱫ ᱦᱩᱭᱩᱜᱼᱟ ᱢᱮᱱᱛᱮ ᱞᱟᱹᱭ ᱴᱷᱟᱹᱣᱠᱟᱹ ᱞᱮᱫᱼᱟ ᱠᱚ᱾ ᱟᱨᱦᱚᱸ ᱱᱟᱛᱮ ᱥᱩᱨᱡᱚ ᱥᱤᱝ ᱵᱮᱥᱨᱟ ᱦᱟᱜ ᱢᱤᱫ ᱤᱱᱴᱟᱨᱵᱷᱤᱭᱩ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚᱭ ᱢᱮᱱ ᱦᱚᱪᱚᱭᱟ, ᱠᱩᱲᱢᱤ ᱥᱟᱶ ᱥᱟᱶᱛᱮ ᱛᱮᱞᱤ, ᱛᱚᱱᱛᱤ, ᱠᱩᱢᱦᱟᱨ, ᱠᱟᱢᱟᱨ ᱮᱢᱟᱱ ᱠᱚ ᱮᱥᱴᱤ ᱨᱮ ᱥᱟᱢᱤᱞ ᱠᱟᱛᱮᱫ ᱜᱮ ᱫᱚᱢᱮ ᱤᱫᱤᱭᱟ ᱢᱮᱱᱛᱮ ᱞᱟᱹᱭ ᱦᱚᱪᱚᱭᱟ᱾ ᱟᱨᱦᱚᱸᱭ ᱢᱮᱱ ᱟᱠᱟᱫᱼᱟ, ᱡᱤᱱᱫᱟ ᱦᱚᱸᱠᱚ ᱡᱩᱫᱤ ᱠᱚ ᱨᱟᱯᱟᱜ ᱤᱧᱟ, ᱮᱱ ᱨᱮᱦᱚᱸ ᱱᱚᱣᱟ ᱫᱟᱹᱵᱤ ᱫᱚᱧ ᱫᱟᱹᱵᱤ ᱜᱮᱭᱟ ᱢᱮᱱᱛᱮ ᱞᱟᱹᱭᱮᱫᱼᱟᱭ᱾ ᱥᱩᱨᱥᱤᱝ ᱵᱮᱥᱨᱟ ᱢᱩᱨᱫᱟᱵᱟᱫ! ᱢᱩᱨᱫᱟᱵᱟᱫ, ᱢᱩᱨᱫᱟᱵᱟᱫ! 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 ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ! ᱡᱤᱛᱠᱟᱹᱨ, ᱡᱤᱛᱠᱟᱹᱨ! ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ! ᱢᱟᱦᱟᱛᱚ ᱠᱚᱫᱚ ᱟᱞᱮ ᱨᱮᱱ ᱢᱟᱨᱟᱝ ᱵᱚᱭᱦᱟ ᱵᱟᱝ ᱠᱟᱱᱟ ᱠᱚ᱾ ᱵᱟᱝ ᱠᱟᱱᱟ ᱠᱚ, ᱵᱟᱝ ᱠᱟᱱᱟ ᱠᱚ᱾ ᱢᱟᱦᱟᱛᱚ ᱠᱚᱫᱚ ᱟᱞᱮ ᱨᱮᱱ ᱢᱟᱨᱟᱝ ᱵᱚᱭᱦᱟ ᱵᱟᱝ ᱠᱟᱱᱟ ᱠᱚ᱾ ᱵᱟᱝ ᱠᱟᱱᱟ ᱠᱚ, ᱵᱟᱝ ᱠᱟᱱᱟ ᱠᱚ᱾ ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ! ᱡᱤᱛᱠᱟᱹᱨ, ᱡᱤᱛᱠᱟᱹᱨ! ᱟᱹᱞᱤᱧᱟᱜ ᱧᱩᱛᱩᱢ ᱜᱮ ᱥᱩᱠᱨᱟᱢ ᱴᱩᱰᱩ ᱱᱟᱦᱟᱜ᱾ ᱛᱮᱦᱮᱧ ᱟᱵᱚᱣᱟᱜ ᱱᱚᱣᱟ ᱡᱟᱦᱟᱸ ᱠᱩᱲᱵᱤ ᱠᱚ, ᱡᱟᱦᱟᱸ ᱡᱷᱟᱲᱠᱷᱚᱸᱰ, ᱵᱟᱝᱜᱟᱞ, ᱩᱲᱤᱥᱥᱟ, ᱱᱚᱣᱟ ᱯᱮᱭᱟ ᱯᱚᱱᱚᱛ ᱠᱷᱚᱱ ᱟᱹᱰᱤ ᱠᱚ ᱵᱤᱨᱳᱫᱷ ᱟᱠᱟᱫᱼᱟ᱾ 32 ᱠᱷᱟᱛᱤᱭᱟᱱ ᱠᱮ ᱥᱟᱛᱷ ᱥᱟᱛᱷ ᱢᱮᱱ ᱠᱮᱜᱼᱟ ᱠᱚ, ᱟᱞᱮ ᱦᱚᱸ ᱟᱹᱫᱤᱵᱟᱹᱥᱤ ᱵᱮᱱᱟᱣ ᱞᱮᱯᱮ, ᱟᱞᱮ ᱦᱚᱸ ᱮᱥᱴᱤ ᱨᱮ ᱥᱟᱢᱤᱞ ᱞᱮᱯᱮ᱾ ᱟᱫᱚ ᱚᱱᱟ ᱨᱮᱱᱟᱜ ᱟᱹᱰᱤ ᱵᱤᱨᱳᱫᱷ ᱦᱩᱭ ᱟᱠᱟᱱᱟ᱾ ᱢᱟᱹᱡᱷᱤ ᱯᱟᱨᱜᱟᱱᱟ ᱢᱚᱦᱚᱞ ᱛᱮᱦᱮᱧ ᱫᱷᱟᱲ ᱫᱤᱥᱚᱢ, ᱛᱮᱦᱮᱧ ᱟᱴᱠᱩᱥᱤ ᱯᱟᱨᱜᱟᱱᱟ, ᱢᱟᱹᱡᱷᱤ ᱯᱟᱨᱜᱟᱱᱟ ᱢᱚᱦᱚᱞ ᱠᱚ ᱵᱤᱨᱳᱫᱷ ᱠᱮᱜᱼᱟ᱾ ᱥᱟᱶ ᱥᱟᱶᱛᱮ ᱥᱩᱨᱥᱤᱝ ᱵᱮᱥᱨᱟ ᱡᱟᱦᱟᱸ ᱠᱤᱱ ᱢᱮᱱᱮᱜᱼᱟ ᱡᱮ ᱱᱩᱠᱩ ᱥᱟᱱᱛᱟᱲ ᱠᱚ ᱢᱟᱨᱟᱝ ᱵᱚᱭᱦᱟ ᱠᱟᱱᱟ ᱠᱚ, ᱠᱩᱲᱵᱤ ᱠᱚ ᱯᱷᱩᱞ ᱯᱮᱲᱟ᱾ ᱚᱱᱟᱛᱮ ᱥᱟᱵᱤᱛ ᱥᱟᱱᱟᱭᱮᱫ ᱠᱤᱱᱟ ᱡᱮ ᱥᱟᱱᱛᱟᱲ ᱠᱚ ᱢᱟᱨᱟᱝ ᱵᱚᱭᱦᱟ ᱢᱮᱱ ᱠᱟᱛᱮ ᱱᱩᱠᱩ ᱦᱚᱸ ᱟᱹᱫᱤᱵᱟᱹᱥᱤ ᱵᱚ ᱵᱮᱱᱟᱣ ᱠᱚᱣᱟ᱾ ᱟᱫᱚ ᱥᱟᱱᱟᱢ ᱟᱹᱫᱤᱵᱟᱹᱥᱤ ᱠᱚ ᱱᱚᱣᱟ ᱨᱮᱱᱟᱜ ᱵᱤᱨᱳᱫᱷ ᱠᱮᱜᱼᱟ ᱠᱚ, ᱟᱨ ᱢᱟᱹᱡᱷᱤ ᱯᱟᱨᱜᱟᱱᱟ ᱵᱤᱨᱳᱫᱷ ᱠᱮᱜᱼᱟᱭ, ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱱᱮᱛᱟ ᱡᱩᱫᱤ ᱱᱩᱠᱩ ᱢᱮᱥᱟ ᱞᱟᱹᱜᱤᱫ ᱜᱮ ᱢᱮᱱᱟᱭ, ᱮᱱᱠᱷᱟᱱ ᱩᱱᱠᱩᱣᱟᱜ ᱦᱚᱸ ᱢᱟᱹᱡᱷᱤ ᱯᱟᱨᱜᱟᱱᱟ ᱢᱚᱦᱚᱞ ᱵᱤᱨᱳᱫᱷᱟᱭ, ᱯᱩᱛᱞᱟ ᱫᱚᱦᱚᱱᱟᱭ, ᱟᱨ ᱟᱞᱮ ᱫᱚ ᱨᱮᱵᱮᱱ ᱜᱮ ᱵᱟᱹᱱᱩᱜ ᱞᱮᱭᱟ᱾ ᱱᱚᱣᱟ ᱫᱚ ᱥᱟᱱᱛᱤ ᱟᱛᱮᱫ ᱯᱩᱛᱞᱟ ᱫᱚᱦᱚᱱ ᱟᱠᱟᱫ ᱞᱮ, ᱡᱩᱞᱩᱥ ᱠᱟᱛᱮᱫ, ᱠᱳᱭ ᱞᱟᱯᱷᱲᱟ ᱵᱟᱝ, ᱠᱳᱭ ᱡᱷᱟᱜᱽᱲᱟ ᱵᱟᱝ᱾ ᱪᱮᱠᱟ ᱜᱮ ᱥᱚᱨᱠᱟᱨ ᱛᱮᱦᱮᱧ ᱟᱹᱫᱤᱵᱟᱹᱥᱤ ᱞᱟᱹᱜᱤᱫ ᱟᱹᱰᱤ ᱠᱟᱹᱢᱤ ᱪᱷᱩᱴᱟᱹᱣ ᱟᱠᱟᱱᱟᱭ᱾ ᱛᱮᱦᱮᱧ 32 ᱠᱷᱟᱛᱤᱭᱟᱱ ᱢᱮᱱ ᱠᱮᱜᱼᱟᱭ ᱱᱚᱰᱮᱱᱤᱡ ᱡᱟᱱᱛᱟ, ᱚᱱᱟ ᱦᱚᱸ ᱨᱮᱵᱮᱱ ᱮᱱᱟᱭ᱾ ᱚᱠᱚᱭ ᱥᱚᱨᱠᱟᱨ ᱵᱟᱠᱚ ᱨᱮᱵᱮᱱ ᱞᱮᱱᱟ? ᱚᱱᱟ ᱵᱟᱣᱡᱩᱫ ᱨᱮ ᱛᱮᱦᱮᱧ ᱢᱤᱫ ᱵᱟᱨ ᱥᱟᱶᱛᱟ ᱟᱹᱫᱤᱵᱟᱹᱥᱤ ᱨᱤᱱ ᱜᱟᱸᱰᱟᱨ ᱠᱚ ᱚᱰᱚᱠᱚᱜ ᱠᱟᱱᱟ, ᱤᱧ ᱥᱟᱱᱛᱟᱲ ᱠᱟᱹᱱᱟᱹᱧ, ᱥᱟᱱᱛᱟᱲ ᱠᱟᱹᱱᱟᱹᱧ ᱢᱮᱱ ᱠᱟᱛᱮ ᱛᱮᱦᱮᱧ ᱯᱷᱩᱞ ᱯᱮᱲᱟ ᱠᱚ ᱟᱹᱜᱩᱭᱮᱫ ᱠᱚᱣᱟᱭ ᱥᱟᱱᱛᱟᱲ ᱵᱮᱱᱟᱣ ᱠᱟᱛᱮ ᱟᱹᱫᱤᱵᱟᱹᱥᱤ ᱨᱮ᱾ ᱱᱚᱝᱠᱟᱱ ᱱᱮᱛᱟ ᱠᱚ ᱡᱟᱛᱮ ᱥᱮᱸᱫᱽᱨᱟ ᱠᱚᱣᱟ ᱵᱚ, ᱱᱚᱝᱠᱟᱱ ᱱᱮᱛᱟ ᱠᱚᱣᱟᱜ ᱵᱤᱨᱳᱫᱷ ᱟᱵᱚ, ᱱᱚᱝᱠᱟᱱ ᱱᱮᱛᱟ ᱠᱚᱣᱟᱜ ᱠᱟᱛᱷᱟ ᱟᱞᱚ ᱵᱚ ᱟᱸᱡᱚᱢ ᱢᱟ᱾ ᱛᱮᱦᱮᱧ ᱥᱩᱨ ᱥᱤᱝ ᱵᱮᱥᱨᱟ ᱟᱹᱞᱤᱧ ᱢᱮᱱᱟ, ᱥᱩᱨ ᱥᱤᱝ ᱵᱮᱥᱨᱟ ᱵᱤᱫᱷᱟᱱ ᱥᱚᱵᱷᱟ ᱨᱮᱵᱚ ᱵᱷᱮᱡᱟ ᱞᱮᱫᱮᱭᱟ ᱨᱚᱲ ᱞᱟᱹᱜᱤᱫ, ᱚᱸᱰᱮ ᱯᱷᱟᱭᱤᱴ ᱢᱟᱭ ᱟᱹᱫᱤᱵᱟᱹᱥᱤ ᱞᱟᱹᱜᱤᱫ᱾ ᱛᱮᱦᱮᱧ ᱚᱸᱰᱮ ᱜᱟᱲᱯᱩᱡ ᱠᱟᱛᱮ ᱫᱟᱹᱲ ᱠᱟᱜᱼᱟᱭ, ᱚᱸᱰᱮ ᱨᱤᱡᱟᱭᱤᱱ ᱮᱢ ᱠᱟᱛᱮ ᱫᱟᱹᱲ ᱠᱟᱜᱼᱟᱭ᱾ ᱡᱟᱦᱟᱸ ᱞᱮᱠᱟ ᱢᱮᱱᱟᱠᱚ, ᱢᱤᱫᱴᱤᱡ ᱥᱤᱢ ᱥᱟᱺᱰᱤ ᱯᱟᱲᱟ ᱵᱟᱦᱨᱮ ᱨᱮ ᱥᱚᱠᱛᱚᱭ ᱛᱩᱯᱩᱫᱼᱟ, ᱡᱚᱠᱷᱚᱱ ᱠᱟᱹᱛ ᱮᱢ ᱞᱟᱜᱟᱣ ᱟᱫᱮᱭᱟ ᱯᱟᱲᱟ ᱵᱷᱤᱛᱤᱨ ᱨᱮ, ᱮᱱᱠᱷᱟᱱ ᱛᱩᱯᱩᱫ ᱜᱮ ᱵᱟᱭ ᱛᱩᱯᱩᱫᱼᱟᱭ᱾ ᱡᱟᱦᱟᱸᱭ ᱥᱟᱺᱰᱤ ᱯᱟᱲᱟ ᱵᱷᱤᱛᱤᱨ ᱨᱮ ᱵᱟᱭ ᱛᱩᱯᱩᱫᱼᱟᱭ, ᱮᱱᱠᱷᱟᱱ ᱚᱰᱚᱠ ᱠᱟᱛᱮ ᱩᱱᱤ ᱫᱚ ᱯᱮᱴᱮᱨ ᱠᱟᱛᱮ ᱩᱱᱤ ᱫᱚ ᱪᱮᱞᱟᱝ ᱨᱮᱠᱚ ᱩᱛᱩᱭᱮᱭᱟ, ᱩᱱᱤ ᱫᱚ ᱟᱨ ᱫᱚ ᱛᱩᱯᱩᱫ ᱫᱚ ᱵᱟᱠᱚ ᱤᱫᱤᱭᱮᱭᱟ᱾ ᱚᱱᱠᱟ ᱜᱮ ᱱᱩᱭ ᱥᱩᱨ ᱥᱤᱝ ᱵᱮᱥᱨᱟ ᱦᱚᱸ ᱢᱤᱫ ᱫᱷᱟᱣ ᱵᱤᱫᱷᱟᱱ ᱥᱚᱵᱷᱟ ᱵᱷᱮᱡᱟ ᱠᱮᱫᱮᱭᱟ, ᱚᱸᱰᱮ ᱡᱚᱠᱷᱚᱱ ᱤᱥᱛᱤᱯᱷᱟ ᱮᱢ ᱠᱮᱜᱼᱟᱭ, ᱤᱥᱛᱤᱯᱷᱟ ᱮᱢ ᱠᱟᱛᱮ ᱦᱮᱡ ᱟᱠᱟᱱᱟᱭ, ᱮᱱᱠᱷᱟᱱ ᱟᱨᱚ ᱡᱩᱫᱤ ᱚᱸᱰᱮ ᱪᱟᱞᱟᱜᱼᱟᱭ, ᱮᱱᱠᱷᱟᱱ ᱩᱱᱤ ᱪᱟᱞᱟᱣ ᱫᱚᱨᱠᱟᱨ? ᱩᱱᱠᱩ ᱚᱱᱠᱟᱱ ᱦᱚᱲ ᱫᱚ ᱵᱟᱝ ᱫᱚᱨᱠᱟᱨ᱾ ᱱᱩᱭ ᱫᱚ ᱯᱟᱸᱰᱨᱤ ᱥᱟᱺᱰᱤ ᱠᱟᱱᱟᱭ᱾ ᱯᱟᱸᱰᱨᱤ ᱥᱟᱺᱰᱤ ᱫᱚ ᱛᱤᱥ ᱦᱚᱸ ᱱᱚᱣᱟ ᱠᱚᱫᱚ ᱟᱨ ᱵᱟᱵᱚ ᱨᱟᱠᱟᱵ᱾ प्रदर्शन आज हम लोग का जो है, महतो लोग जो है आदिवासियों की सूची में सूचीबद्ध होना चाहते हैं और उन लोग का अभी आंदोलन तेज है। उसी के विरोध में हम लोग आज माझी परगना महाल, आटकुसी तरफ, डुमुरिया पूर्वी सिंहभूम तरफ की तरफ से आज हम लोग वीडियो के माध्यम से राज्यपाल को हम लोग ज्ञापन सौंपेंगे कि महतो लोगों का आदिवासी परंपरा, पूजा पाठ और ऐसे और कई चीज़ों में वो लोग ऐसा आदिवासियों की जैसा वो लोग का एक्टिविटी जो है वो नहीं है, इसीलिए उसको आदिवासियों में सूची में शामिल नहीं करें।